ᱟᱨ ᱱᱚᱣᱟ ᱵᱚᱸᱜᱟ ᱵᱩᱨᱩ ᱟᱢ ᱥᱟᱱᱟᱢ ᱟᱢ ᱵᱟᱰᱟᱭᱟ ᱰᱤᱡᱮ ᱯᱚᱨ ᱡᱤᱥᱩᱥ᱾ ᱛᱮᱦᱮᱧ ᱟᱢ ᱵᱟᱰᱟᱭ ᱠᱮᱫᱟ ᱪᱮᱫᱟᱜ ᱮᱢ ᱯᱟᱛᱷᱟᱢᱮᱫ ᱠᱟᱱᱟ? ᱡᱤᱥᱩ ᱢᱟᱨᱟᱝ ᱜᱟᱛᱮ ᱠᱚ, ᱤᱧ ᱜᱮ ᱮᱞᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤ 4 ᱡᱤᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱟᱨᱦᱚᱸ ᱢᱤᱫᱴᱮᱡ ᱵᱷᱤᱰᱤᱭᱳᱧ ᱟᱹᱜᱩ ᱟᱠᱟᱫᱟ᱾ ᱟᱨ ᱱᱚᱣᱟ ᱵᱷᱤᱰᱤᱭᱳ ᱨᱮ ᱩᱱᱤ ᱵᱚᱭᱦᱟ ᱜᱮ ᱤᱧ ᱵᱟᱵᱚᱛ ᱨᱮ ᱪᱮᱫ ᱮ ᱢᱮᱱ ᱠᱟᱫᱟ, ᱟᱫᱚ ᱚᱱᱟ ᱜᱮ ᱛᱮᱦᱮᱧ ᱩᱱᱤ ᱨᱤᱯᱞᱟᱭ ᱵᱚᱱ ᱮᱢᱟᱭᱟ᱾ ᱟᱫᱚ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱥᱟᱱᱛᱟᱞ ᱵᱚᱭᱦᱟ ᱠᱚᱫᱚ ᱦᱮᱸ, ᱟᱫᱚ ᱥᱟᱱᱛᱟᱞ ᱵᱚᱭᱦᱟ ᱠᱚᱫᱚ ᱪᱤᱠᱟᱭᱱᱟ? ᱯᱨᱚᱠᱨᱤᱛᱤ ᱵᱚᱸᱜᱟ ᱵᱩᱨᱩ ᱦᱚᱲ ᱠᱟᱱᱟ ᱠᱚ᱾ ᱥᱟᱹᱵᱩᱛ ᱢᱮᱱᱟᱜ ᱛᱟᱢᱟ ᱥᱮ ᱠᱷᱟᱹᱞᱤ ᱢᱚᱪᱟ ᱛᱮᱜᱮᱢ ᱢᱮᱱ ᱮᱫᱟ? ᱟᱨ ᱡᱟᱦᱮᱨ ᱛᱷᱟᱱ ᱢᱟᱹᱡᱷᱤ ᱛᱷᱟᱱ ᱨᱮ ᱟᱹᱫᱤᱵᱟᱹᱥᱤ ᱥᱟᱱᱛᱟᱞ ᱠᱚᱫᱚ ᱠᱚ ᱵᱚᱸᱜᱟ ᱵᱩᱨᱩᱜᱼᱟ᱾ ᱟᱫᱚ ᱚᱱᱟ ᱡᱟᱦᱮᱨ ᱛᱷᱟᱱ ᱟᱨ ᱢᱟᱹᱡᱷᱤ ᱛᱷᱟᱱ ᱵᱟᱵᱚᱛ ᱨᱮᱜᱮ ᱢᱟ ᱤᱧᱟᱹᱜ ᱠᱩᱠᱞᱤ ᱛᱟᱦᱮᱸ ᱠᱟᱱ, ᱟᱫᱚ ᱱᱤᱛ ᱦᱟᱹᱵᱤᱡ ᱦᱚᱸ ᱢᱟ ᱵᱟᱢ ᱮᱢ ᱫᱟᱲᱮ ᱠᱟᱣᱫᱤᱧ᱾ ᱟᱨ ᱱᱚᱣᱟ ᱵᱚᱸᱜᱟ ᱵᱩᱨᱩ ᱟᱢ ᱥᱟᱱᱟᱢᱟᱜ ᱮᱢ ᱵᱟᱰᱟᱭᱟ, ᱰᱤᱡᱮ ᱯᱷᱚᱨ ᱡᱤᱥᱩᱥ᱾ ᱤᱧ ᱫᱚ ᱥᱟᱱᱟᱢᱟᱜ ᱜᱤᱧ ᱵᱟᱰᱟᱭᱟ, ᱵᱩᱡᱷᱟᱹᱣ, ᱥᱟᱱᱟᱢᱟᱜ ᱜᱤᱧ ᱵᱟᱰᱟᱭᱟ᱾ ᱟᱨ ᱵᱟᱰᱟᱭ ᱠᱟᱛᱮ ᱜᱤᱧ ᱠᱩᱞᱤ ᱠᱟᱜ ᱢᱮᱭᱟ᱾ ᱪᱮᱫᱟᱜ? ᱮᱱᱛᱮᱫ ᱟᱢᱮᱢ ᱢᱮᱛᱟᱫᱤᱧ ᱛᱟᱦᱮᱱᱟ ᱤᱧ ᱫᱚᱧ ᱦᱚᱦᱟᱜ ᱜᱤᱭᱟᱹᱧ, ᱞᱮᱞᱦᱟ ᱜᱤᱭᱟᱹᱧ, ᱚᱱᱟᱛᱮ ᱟᱢ ᱱᱚᱣᱟ ᱠᱩᱠᱞᱤᱧ ᱫᱚᱦᱚ ᱠᱟᱜ ᱢᱮᱭᱟ᱾ ᱱᱚᱣᱟ ᱠᱩᱠᱞᱤ ᱟᱢ ᱴᱷᱮᱱ ᱤᱧᱟᱹᱜ ᱢᱮᱱᱟᱜᱼᱟ, ᱟᱨ ᱡᱮᱢᱚᱱ ᱱᱚᱣᱟ ᱨᱮᱱᱟᱜ ᱛᱮᱞᱟᱢ ᱮᱢᱚᱜ, ᱱᱚᱣᱟ ᱵᱟᱰᱟᱭ ᱠᱟᱛᱮ ᱜᱮ ᱡᱮ ᱟᱢᱟᱜ ᱛᱤᱱᱟᱹᱜ ᱵᱟᱰᱟᱭ ᱢᱮᱱᱟᱜ ᱛᱟᱢᱟ, ᱱᱚᱣᱟ ᱞᱟᱹᱜᱤᱫ ᱜᱮ ᱱᱚᱣᱟ ᱠᱩᱠᱞᱤ ᱫᱚᱧ ᱫᱚᱦᱚ ᱠᱟᱫᱟ ᱟᱢ ᱴᱷᱮᱱ᱾ ᱟᱨ ᱛᱤᱦᱤᱧ ᱟᱢ ᱵᱟᱰᱟᱭ ᱠᱟᱛᱮ ᱪᱮᱫᱟᱜ ᱮᱢ ᱠᱚᱛᱷᱱᱮᱜ ᱠᱟᱱᱟ? ᱤᱧ ᱫᱚ ᱵᱟᱹᱧ ᱠᱚᱛᱷᱱᱮᱜ ᱠᱟᱱᱟ, ᱵᱩᱡᱷᱟᱹᱣ, ᱤᱧ ᱫᱚ ᱥᱟᱱᱟᱢᱟᱜ ᱤᱧ ᱵᱟᱰᱟᱭᱟ᱾ ᱟᱨ ᱟᱢᱮᱢ ᱢᱮᱛᱟ ᱠᱟᱣᱫᱤᱧᱟ ᱡᱮ ᱤᱧ ᱫᱚᱧ ᱞᱮᱞᱦᱟ ᱜᱤᱭᱟᱹᱧ, ᱦᱚᱦᱟᱜ ᱜᱤᱭᱟᱹᱧ, ᱚᱱᱟᱛᱮ ᱟᱢ ᱡᱟᱦᱮᱨ ᱛᱷᱟᱱ ᱟᱨ ᱢᱟᱹᱡᱷᱤ ᱛᱷᱟᱱ ᱵᱟᱵᱚᱛ ᱨᱮ ᱛᱤᱱᱟᱹᱜ ᱮᱢ ᱵᱟᱰᱟᱭᱟ? ᱟᱢ ᱢᱟ ᱵᱚᱞᱮᱢ ᱚᱱᱟ ᱫᱮᱣᱟ ᱥᱮᱵᱟ ᱦᱚᱲ ᱠᱟᱱ, ᱚᱱᱟᱛᱮ ᱟᱢ ᱴᱷᱮᱱ ᱱᱚᱣᱟ ᱠᱩᱠᱞᱤᱧ ᱫᱚᱦᱚ ᱠᱟᱫᱟ, ᱵᱩᱡᱷᱟᱹᱣ, ᱛᱤᱱᱟᱹᱜ ᱵᱟᱰᱟᱭ ᱢᱮᱱᱟᱜ ᱛᱟᱢᱟ ᱢᱮᱱᱛᱮ᱾ ᱟᱢᱮᱢ ᱠᱚᱛᱷᱱᱮᱜ ᱠᱟᱱᱛᱮ? ᱤᱧ ᱫᱚ ᱵᱟᱹᱧ ᱠᱚᱛᱷᱱᱮᱜ ᱠᱟᱱᱟ, ᱵᱩᱡᱷᱟᱹᱣ, ᱤᱧ ᱫᱚ ᱵᱟᱹᱧ ᱠᱚᱛᱷᱱᱮᱜ ᱠᱟᱱᱟ᱾ ᱟᱢ ᱛᱤᱱᱟᱹᱜ ᱮᱢ ᱵᱟᱰᱟᱭᱟ, ᱟᱢᱟᱜ ᱵᱟᱰᱟᱭ ᱛᱤᱱᱟᱹᱜ ᱢᱮᱱᱟᱜ ᱛᱟᱢᱟ, ᱚᱱᱟ ᱤᱧ ᱫᱚ ᱵᱟᱰᱟᱭ ᱥᱟᱱᱟᱭᱤᱫᱤᱧ ᱠᱟᱱᱟ, ᱵᱩᱡᱷᱟᱹᱣ᱾ ᱤᱧ ᱦᱚᱸ ᱡᱟᱦᱟᱸ ᱟᱢ ᱤᱥᱤᱱ ᱴᱷᱤᱠ ᱛᱷᱟᱹᱨᱤ ᱫᱟᱠᱟ ᱧᱮᱞᱛᱮ ᱪᱮᱫᱟᱜ ᱮᱢ ᱡᱟᱹᱯᱤᱫᱟ, ᱚᱱᱟ ᱠᱟᱛᱷᱟ ᱤᱧ ᱟᱢᱤᱧ ᱢᱮᱛᱟᱜ ᱢᱮ ᱛᱟᱦᱮᱱᱟ᱾ ᱟᱫᱚ ᱵᱷᱟᱹᱜᱤ ᱠᱟᱛᱷᱟ, ᱤᱥᱤᱱ ᱴᱷᱤᱠ ᱛᱷᱟᱹᱨᱤ ᱫᱟᱠᱟ ᱧᱮᱞᱛᱮ ᱪᱮᱫᱟᱜ ᱤᱧ ᱡᱟᱹᱯᱤᱫᱟ ᱵᱟᱹᱧ ᱡᱟᱹᱯᱤᱫᱟ, ᱚᱱᱟ ᱢᱟᱲᱟᱝ ᱨᱮᱢᱟ ᱤᱧᱟᱹᱜ ᱠᱩᱠᱞᱤ ᱛᱟᱦᱮᱸ ᱠᱟᱱ ᱫᱚ, ᱡᱟᱦᱮᱨ ᱛᱷᱟᱱ ᱟᱨ ᱢᱟᱹᱡᱷᱤ ᱛᱷᱟᱱ, ᱚᱱᱟ ᱢᱟᱲᱟᱝ ᱛᱮᱞᱟ ᱤᱢᱟᱹᱧ ᱢᱮ, ᱟᱫᱚᱧ ᱮᱢᱟᱢᱟ᱾ ᱟᱢ ᱢᱟ ᱥᱟᱱᱟᱢᱟᱜ ᱜᱮᱢ ᱵᱟᱰᱟᱭᱟ᱾ ᱛᱚ ᱤᱧ ᱥᱟᱱᱟᱢᱟᱜ ᱤᱧ ᱵᱟᱰᱟᱭ ᱠᱷᱟᱱ, ᱛᱚᱵᱮ ᱞᱮᱞᱦᱟ ᱟᱨ ᱦᱚᱦᱟᱜ ᱫᱚ ᱪᱮᱫ ᱞᱟᱹᱜᱤᱫ ᱮᱢ ᱢᱮᱛᱟᱫᱤᱧ ᱛᱟᱦᱮᱱᱟ ᱭᱟ? ᱟᱹᱫᱤᱵᱟᱹᱥᱤ ᱥᱟᱱᱛᱟᱞ ᱵᱚᱭᱦᱟ ᱠᱚᱫᱚ ᱡᱟᱦᱮᱨ ᱛᱷᱟᱱ ᱟᱨ ᱢᱟᱹᱡᱷᱤ ᱛᱷᱟᱱ ᱨᱮᱠᱚ ᱵᱚᱸᱜᱟ ᱵᱩᱨᱩᱜᱼᱟ᱾ ᱥᱟᱱᱛᱟᱞ ᱪᱷᱟᱰᱟ ᱡᱩᱫᱤ ᱮᱴᱟᱜ ᱡᱟᱹᱛ ᱠᱚᱦᱚᱸ ᱡᱟᱦᱮᱨ ᱛᱷᱟᱱ ᱟᱨ ᱢᱟᱹᱡᱷᱤ ᱛᱷᱟᱱ ᱨᱮᱠᱚ ᱫᱮᱵᱟ ᱥᱮᱵᱟ ᱡᱩᱫᱤ ᱩᱱᱠᱩᱧ ᱩᱫᱩᱜ ᱟᱢ ᱠᱷᱟᱱ, ᱪᱮᱫ ᱟᱢ ᱥᱟᱨᱱᱟ ᱫᱷᱚᱨᱚᱢ ᱮᱢ ᱵᱟᱹᱜᱤᱭᱟ? ᱟᱨ ᱢᱟᱹᱡᱷᱤ ᱛᱷᱟᱱ ᱡᱟᱦᱮᱨ ᱛᱷᱟᱱ ᱨᱮᱠᱚ ᱵᱚᱸᱜᱟ ᱵᱩᱨᱩᱜᱼᱟ, ᱱᱚᱣᱟ ᱥᱟᱱᱟᱢᱟᱜ ᱮᱢ ᱵᱟᱰᱟᱭᱟ᱾ ᱟᱨ ᱥᱟᱱᱟᱢᱟᱜ ᱵᱟᱰᱟᱭ ᱠᱟᱛᱮ ᱤᱧ ᱪᱮᱫᱟᱜ ᱮᱢ ᱠᱩᱞᱤ ᱞᱤᱫᱤᱧᱟ? ᱦᱮᱸ, ᱤᱧ ᱫᱚ ᱥᱟᱱᱟᱢᱟᱜ ᱜᱤᱧ ᱵᱟᱰᱟᱭᱟ᱾ ᱥᱟᱱᱛᱟᱞ ᱪᱷᱟᱰᱟ ᱦᱚᱸ ᱡᱟᱦᱮᱨ ᱛᱷᱟᱱ ᱟᱨ ᱢᱟᱹᱡᱷᱤ ᱛᱷᱟᱱ ᱨᱮ ᱟᱹᱰᱤ ᱟᱭᱢᱟ ᱟᱭᱢᱟ ᱡᱟᱹᱛ ᱢᱮᱱᱟᱜ ᱠᱚᱣᱟ, ᱩᱱᱠᱩ ᱦᱚᱸᱠᱚ ᱫᱮᱵᱟ ᱥᱮᱵᱟᱭᱟ, ᱵᱩᱡᱷᱟᱹᱣ᱾ ᱟᱨ ᱟᱢ ᱫᱚ ᱮᱠᱮᱱ ᱮᱥᱠᱟᱨᱮᱢ ᱵᱟᱰᱟᱭᱟ ᱡᱮ ᱥᱟᱱᱛᱟᱞ ᱢᱚᱛᱚ ᱜᱮ ᱡᱟᱦᱮᱨ ᱛᱷᱟᱱ ᱟᱨ ᱢᱟᱹᱡᱷᱤ ᱛᱷᱟᱱ ᱨᱮᱠᱚ ᱫᱮᱵᱟ ᱥᱮᱵᱟᱭᱟ, ᱢᱮᱱᱠᱷᱟᱱ ᱟᱭᱢᱟ ᱡᱟᱹᱛ ᱢᱮᱱᱟᱜ ᱠᱚᱣᱟ, ᱩᱱᱠᱩ ᱫᱚ ᱱᱤᱛ ᱦᱟᱹᱵᱤᱡ ᱦᱚᱸ ᱟᱢ ᱫᱚ ᱵᱟᱢ ᱵᱟᱰᱟᱭ ᱠᱟᱜ ᱠᱚᱣᱟ, ᱢᱮᱱᱠᱷᱟᱱ ᱤᱧᱤᱧ ᱵᱟᱰᱟᱭᱟ᱾ ᱥᱟᱱᱟᱢᱟᱜ ᱵᱟᱰᱟᱭ ᱠᱟᱛᱮ ᱤᱧ ᱪᱮᱫᱟᱜ ᱮᱢ ᱠᱩᱞᱤ ᱞᱤᱫᱤᱧᱟ? ᱠᱩᱞᱤ ᱞᱮᱫ ᱢᱤᱭᱟᱹᱧ ᱚᱱᱟ ᱞᱟᱹᱜᱤᱫ ᱛᱮ, ᱮᱱᱛᱮᱫ ᱟᱢ ᱢᱟ ᱤᱧ ᱞᱮᱞᱦᱟᱢ ᱞᱮᱠᱷᱟᱣ ᱠᱟᱹᱫᱤᱧᱟ ᱵᱟᱝ, ᱦᱚᱦᱟᱜ ᱮᱢ ᱞᱮᱠᱷᱟᱣ ᱠᱟᱹᱫᱤᱧᱟ᱾ ᱟᱫᱚ ᱟᱢ ᱛᱤᱱᱟᱹᱜ ᱮᱢ ᱵᱟᱰᱟᱭᱟ, ᱛᱤᱱᱟᱹᱜ ᱴᱮᱞᱮᱱᱴ ᱫᱟᱨ ᱠᱟᱱᱟᱢ, ᱛᱤᱱᱟᱹᱜ ᱟᱹᱠᱤᱞ ᱢᱮᱱᱟᱜ ᱛᱟᱢᱟ, ᱚᱱᱟ ᱵᱟᱰᱟᱭ ᱞᱟᱹᱜᱤᱫ ᱛᱮ ᱟᱢ ᱴᱷᱮᱱ ᱱᱚᱣᱟ ᱠᱩᱠᱞᱤ ᱫᱚᱧ ᱫᱚᱦᱚ ᱠᱟᱜᱼᱟ, ᱵᱩᱡᱷᱟᱹᱣ? ᱟᱢᱮᱢ ᱵᱚᱵᱮᱣ ᱠᱟᱱᱛᱮ, ᱟᱢᱮᱢ ᱞᱩᱲᱩ ᱠᱟᱱᱛᱮ᱾ ᱮᱭᱟ, ᱪᱟᱞᱟᱜ ᱢᱮ, ᱚᱱᱠᱟᱱ ᱠᱟᱛᱷᱟ ᱫᱚ ᱟᱹᱰᱤ ᱟᱭᱢᱟ ᱜᱤᱧ ᱟᱸᱡᱚᱢ ᱠᱟᱫᱟ ᱡᱮ ᱤᱧ ᱞᱩᱲᱩ ᱠᱟᱱᱟ, ᱵᱚᱵᱮ ᱠᱟᱹᱱᱟᱹᱧ᱾ ᱟᱹᱠᱷᱤᱨ ᱤᱧᱤᱧ ᱚᱠᱚᱭ ᱠᱟᱱᱟ, ᱪᱮᱫ ᱞᱮᱠᱟᱱᱟᱹᱧ, ᱚᱱᱟ ᱫᱚ ᱤᱧ ᱵᱟᱰᱟᱭᱟ, ᱵᱩᱡᱷᱟᱹᱣ? ᱟᱢᱟᱜ ᱢᱮᱱ ᱛᱮᱫᱚ ᱤᱧ ᱫᱚ ᱞᱩᱲᱩ ᱟᱨ ᱵᱚᱵᱮ ᱫᱚ ᱵᱟᱹᱧ ᱦᱩᱭᱩᱜᱼᱟ᱾ ᱚᱠᱚᱭᱴᱟᱜ ᱠᱟᱱᱟᱭ ᱞᱩᱲᱩ ᱟᱨ ᱚᱠᱚᱭᱴᱟᱜ ᱠᱟᱱᱟᱭ ᱵᱚᱵᱮ, ᱚᱱᱟ ᱫᱚ ᱡᱚᱛᱚ ᱦᱚᱲ ᱠᱚ ᱧᱮᱞ ᱮᱫᱟ ᱟᱨ ᱠᱚ ᱵᱟᱰᱟᱭᱟ᱾ ᱤᱧᱤᱧ ᱠᱩᱞᱤ ᱞᱮᱫ ᱢᱮᱭᱟ ᱡᱮ ᱤᱥᱤᱱ ᱴᱷᱤᱠ ᱛᱷᱟᱹᱨᱤ ᱫᱟᱠᱟ ᱧᱮᱞ ᱛᱮ ᱟᱢ ᱪᱮᱫᱟᱜ ᱮᱢ ᱡᱟᱹᱯᱤᱫᱟ? ᱪᱮᱠᱟ ᱵᱟᱝ ᱵᱚᱞᱚᱜᱼᱟ ᱥᱮ ᱵᱟᱝ ᱦᱟᱡᱟᱢᱚᱜ ᱛᱟᱢᱟ ᱥᱮ ᱪᱮᱫᱟᱜ ᱮᱢ ᱡᱟᱹᱯᱤᱫᱟ? ᱚᱱᱟ ᱠᱟᱛᱷᱟᱧ ᱠᱩᱞᱤ ᱞᱮᱫ ᱢᱮᱭᱟ᱾ ᱟᱫᱚ ᱤᱥᱤᱱ ᱴᱷᱤᱠ ᱛᱷᱟᱹᱨᱤ ᱫᱟᱠᱟ ᱪᱮᱫᱟᱜ ᱵᱟᱝ ᱵᱚᱞᱚᱜᱼᱟ, ᱪᱮᱫᱟᱜ ᱵᱟᱝ ᱩᱫᱩᱜ ᱛᱤᱧᱟᱹ? ᱚᱱᱟ ᱢᱟᱲᱟᱝ ᱨᱮᱢᱟ ᱤᱧᱟᱹᱜ ᱠᱩᱠᱞᱤ ᱛᱟᱦᱮᱸ ᱠᱟᱱ ᱫᱚ᱾ ᱟᱫᱚ ᱤᱧᱟᱹᱜ ᱠᱩᱠᱞᱤ ᱨᱮᱱᱟᱜ ᱛᱮᱞᱟ ᱮᱢᱚᱜ ᱢᱮᱥᱮ, ᱚᱱᱟ ᱨᱮᱱᱟᱜ ᱛᱮᱞᱟ ᱟᱢ ᱦᱚᱸᱧ ᱮᱢᱟᱢᱟ᱾ ᱛᱷᱟᱹᱨᱤ ᱫᱟᱠᱟ ᱧᱮᱞᱛᱮ ᱪᱮᱫᱟᱜ ᱤᱧ ᱡᱟᱹᱯᱤᱫᱟ? ᱟᱫᱚ ᱚᱠᱚᱨ ᱟᱢ ᱢᱟ ᱵᱟᱢ ᱞᱟᱹᱭ ᱫᱤᱧ᱾ ᱤᱧ ᱚᱠᱟ ᱟᱢ ᱴᱷᱮᱱ ᱠᱩᱠᱞᱤᱧ ᱫᱚᱦᱚ ᱠᱟᱜ, ᱡᱟᱦᱮᱨ ᱛᱷᱟᱱ ᱟᱨ ᱢᱟᱹᱡᱷᱤ ᱛᱷᱟᱱ ᱵᱟᱵᱚᱛ ᱨᱮ, ᱪᱮᱫ ᱭᱟ ᱚᱱᱟ ᱨᱮᱱᱟᱜ ᱛᱮᱞᱟ ᱫᱚᱢ ᱮᱢ ᱠᱟᱣᱫᱤᱧ ᱜᱮᱭᱟ ᱟᱢ? ᱮᱭᱟ, ᱟᱢ ᱴᱷᱮᱱ ᱡᱩᱫᱤ ᱚᱱᱟ ᱛᱮᱞᱟ ᱛᱟᱦᱮᱸ ᱠᱚᱜᱼᱟ ᱦᱩᱱᱟᱹᱝ, ᱵᱩᱡᱷᱟᱹᱣ, ᱟᱢᱮᱢ ᱮᱢ ᱠᱚᱜᱼᱟ, ᱢᱮᱱᱠᱷᱟᱱ ᱚᱱᱟ ᱠᱩᱠᱞᱤ ᱨᱮᱱᱟᱜ ᱛᱮᱞᱟ ᱟᱢ ᱴᱷᱮᱱ ᱵᱟᱹᱱᱩᱜ ᱭᱟ, ᱵᱩᱡᱷᱟᱹᱣ, ᱵᱟᱹᱱᱩᱜᱼᱟ ᱟᱨ ᱵᱟᱢ ᱮᱢ ᱫᱟᱲᱮᱭᱟᱜᱼᱟ᱾ ᱱᱚᱣᱟ ᱫᱚ ᱤᱧᱟᱹᱜ ᱯᱟᱹᱛᱭᱟᱹᱣ ᱠᱟᱱ ᱛᱤᱧᱟᱹ, ᱟᱢ ᱫᱚ ᱛᱤᱥ ᱠᱷᱟᱡ ᱛᱤᱥ ᱨᱮᱦᱚᱸ ᱵᱟᱢ ᱮᱢ ᱫᱟᱲᱮᱭᱟᱜᱼᱟ, ᱪᱮᱫᱟᱜ ᱡᱮ ᱚᱱᱟ ᱨᱮᱱᱟᱜ ᱛᱮᱞᱟ ᱫᱚ ᱤᱧ ᱴᱷᱮᱡ ᱢᱮᱱᱟᱜ ᱭᱟ, ᱤᱧ ᱴᱷᱮᱡ, ᱵᱩᱡᱷᱟᱹᱣ, ᱟᱨ ᱚᱱᱟᱛᱮ ᱟᱢᱤᱧ ᱠᱩᱠᱞᱤ ᱠᱟᱜ ᱢᱮᱭᱟ᱾ ᱟᱨ ᱤᱧ ᱟᱢᱤᱧ ᱞᱟᱹᱭ ᱟᱢᱟ, ᱟᱢ ᱪᱮᱠᱟ ᱡᱟᱦᱮᱨ ᱛᱷᱟᱱ ᱢᱟᱹᱡᱷᱤ ᱛᱷᱟᱱ ᱤᱫᱤ ᱠᱟᱛᱮ ᱡᱩᱫᱤ ᱡᱚᱛᱚ ᱠᱟᱛᱷᱟᱧ ᱞᱟᱹᱭ ᱟᱢᱟ, ᱪᱮᱠᱟᱢ ᱦᱮᱡ ᱨᱩᱣᱟᱹᱲᱚᱜᱼᱟ? ᱮᱭᱟ, ᱱᱚᱣᱟ ᱫᱚ ᱵᱚᱱᱫᱚᱵᱚᱥ ᱫᱚ ᱵᱟᱝ ᱠᱟᱱᱟ, ᱱᱚᱣᱟ ᱫᱚ ᱥᱚᱨᱛᱚ ᱫᱚ ᱵᱟᱝ ᱠᱟᱱᱟ, ᱱᱚᱣᱟ ᱫᱚ ᱠᱚᱱᱰᱤᱥᱚᱱ ᱫᱚ ᱵᱟᱝ ᱠᱟᱱᱟ, ᱵᱩᱡᱷᱟᱹᱣ? ᱱᱚᱣᱟ ᱫᱚ ᱠᱩᱠᱞᱤ ᱠᱟᱱᱟ, ᱠᱩᱠᱞᱤ᱾ ᱠᱩᱠᱞᱤ ᱟᱢ ᱴᱷᱮᱱᱤᱧ ᱫᱚᱦᱚ ᱟᱠᱟᱫᱟ ᱟᱨ ᱚᱱᱟ ᱨᱮᱱᱟᱜ ᱛᱮᱞᱟ ᱟᱢ ᱮᱢᱚᱜ ᱢᱮ᱾ ᱱᱚᱣᱟ ᱫᱚ ᱡᱟᱦᱟᱱ ᱵᱚᱱᱫᱚᱵᱚᱥ ᱫᱚ ᱵᱟᱝ ᱠᱟᱱᱟ ᱡᱮ ᱱᱚᱣᱟᱧ ᱮᱢ ᱞᱮᱠᱷᱟᱱ ᱤᱧ ᱦᱟᱱᱠᱟᱜᱼᱟ, ᱱᱚᱝᱠᱟᱜᱼᱟ, ᱚᱱᱟ ᱫᱚ ᱵᱟᱝ ᱠᱟᱱᱟ᱾ ᱟᱢ ᱴᱷᱮᱱ ᱡᱩᱫᱤ ᱛᱮᱞᱟ ᱢᱮᱱᱟᱜᱼᱟ, ᱚᱱᱟ ᱛᱮᱢᱟᱧ ᱠᱩᱠᱞᱤ ᱠᱟᱜ ᱢᱮᱭᱟ, ᱮᱢᱚᱜ ᱢᱮ, ᱟᱨ ᱤᱧ ᱦᱚᱸᱧ ᱮᱢᱚᱜᱼᱟ ᱟᱢᱟᱜ ᱠᱩᱠᱞᱤ ᱨᱮᱭᱟᱜ ᱛᱮᱞᱟ᱾ ᱟᱨ ᱟᱢ ᱫᱚ ᱪᱤᱠᱟᱹᱛᱮᱢ ᱦᱩᱫᱤᱥ ᱠᱮᱫᱟᱭᱟ ᱡᱮ ᱤᱧ ᱫᱚ ᱡᱤᱥᱩ ᱢᱟᱹᱥᱤ ᱵᱟᱹᱜᱤ ᱠᱟᱛᱮᱫ ᱚᱱᱟ ᱫᱟᱨᱮ ᱟᱨ ᱫᱷᱤᱨᱤᱧ ᱰᱚᱵᱚᱜᱼᱟ? ᱩᱱᱟᱹᱜ ᱜᱮ ᱵᱚᱞᱮ ᱞᱮᱞᱦᱟᱢ ᱧᱟᱢ ᱠᱟᱹᱫᱤᱧᱟ ᱤᱧ᱾ ᱟᱢ ᱢᱟ ᱛᱤᱥ ᱨᱮ ᱵᱟᱢ ᱦᱮᱡ ᱨᱩᱣᱟᱹᱲᱚᱜ ᱭᱟ, ᱟᱢ ᱢᱟ ᱚᱱᱟ ᱡᱟᱦᱮᱨ ᱛᱷᱟᱱ ᱢᱟᱹᱡᱷᱤ ᱛᱷᱟᱱ ᱢᱟᱢ ᱛᱷᱟᱹᱭᱟᱹ ᱯᱟᱹᱴᱩᱵ ᱤᱫᱤ ᱠᱟᱛᱮ ᱢᱟ ᱦᱟᱱᱮ ᱠᱷᱨᱤᱥᱴᱟᱱ ᱫᱷᱚᱨᱢᱚ ᱥᱮᱫ ᱮᱢ ᱪᱟᱞᱟᱣ ᱠᱟᱱᱟ᱾ ᱚᱠᱚᱭᱴᱟᱜ ᱮ ᱛᱷᱟᱹᱭᱟᱹ ᱯᱟᱹᱴᱩᱵ ᱠᱟᱫᱟᱭᱟ? ᱚᱠᱚᱭᱴᱟᱜ ᱮ ᱛᱷᱟᱹᱭᱟᱹ ᱯᱟᱹᱴᱩᱵ ᱠᱟᱜᱼᱟ? ᱚᱠᱚᱭᱴᱟᱜ ᱮ ᱛᱷᱟᱹᱭᱟᱹ ᱯᱟᱹᱴᱩᱵ ᱮᱫ ᱠᱟᱱ, ᱠᱟᱲᱜᱩ ᱞᱚᱴᱚᱢᱮᱫ ᱠᱟᱱ, ᱵᱟᱛ ᱮᱫ ᱠᱟᱱᱮ, ᱢᱟᱹᱣᱛᱟᱹᱭᱮᱫ ᱠᱟᱱᱮ, ᱩᱱᱤ ᱪᱮᱛᱟᱱ ᱢᱟ ᱟᱢᱟᱜ ᱛᱷᱚᱛᱱᱟ ᱢᱟ ᱵᱟᱝ ᱪᱟᱦᱟᱵᱚᱜ ᱠᱟᱱ ᱛᱟᱢ ᱭᱟ᱾ ᱪᱮᱫ ᱟᱫᱚ ᱤᱧ ᱫᱚᱢ ᱢᱤᱛᱟᱹᱧ ᱠᱟᱱᱟ? ᱥᱟᱞᱠᱷᱟᱱ ᱢᱩᱨᱢᱩ ᱪᱮᱛᱟᱱ ᱨᱮ ᱛᱷᱚᱛᱱᱟ ᱪᱟᱦᱟᱵ ᱢᱮ, ᱦᱮᱨᱮᱞ᱾ ᱦᱮᱨᱮᱞᱤᱧ ᱢᱮᱛᱟᱢᱟ ᱭᱟ, ᱵᱩᱡᱷᱟᱹᱣ? ᱦᱮᱨᱮᱞᱤᱧ ᱢᱮᱛᱟᱢᱟ, ᱦᱮᱨᱮᱞ᱾ ᱥᱟᱞᱠᱷᱟᱱ ᱢᱩᱨᱢᱩ ᱪᱮᱛᱟᱱ ᱨᱮ ᱟᱢ ᱛᱷᱚᱛᱱᱟ ᱪᱟᱦᱟᱵ ᱢᱮ, ᱩᱱᱤ ᱡᱟᱦᱮᱨ ᱛᱷᱟᱱ ᱟᱨ ᱢᱟᱹᱡᱷᱤ ᱛᱷᱟᱱ ᱡᱚᱛᱚᱭ ᱵᱟᱫ ᱮᱫ ᱠᱟᱱ᱾ ᱟᱢ ᱢᱟ ᱛᱤᱥ ᱨᱮᱦᱚᱸ ᱵᱟᱢ ᱨᱩᱣᱟᱹᱲ ᱦᱤᱡᱩᱜ᱾ ᱟᱨ ᱵᱟᱹᱧ ᱨᱩᱣᱟᱹᱲᱚᱜᱼᱟ ᱛᱷᱚᱭᱟ, ᱟᱢ ᱫᱚ ᱪᱤᱠᱟᱛᱮᱢ ᱜᱩᱱᱟᱹᱱ ᱠᱮᱫᱟ ᱡᱮ ᱤᱧ ᱡᱤᱥᱩ ᱢᱟᱹᱥᱤ ᱵᱟᱹᱜᱤ ᱠᱟᱛᱮ ᱱᱚᱣᱟ ᱫᱟᱨᱮ ᱟᱨ ᱫᱷᱤᱨᱤᱧ ᱰᱚᱵᱚᱜᱼᱟ? ᱟᱢ ᱫᱚ ᱪᱮᱫ ᱞᱟᱹᱜᱤᱫ ᱤᱧᱤᱧ ᱞᱟᱹᱭ ᱟᱢᱟ ᱭᱟ? ᱟᱨ ᱚᱱᱟ ᱨᱮᱱᱟᱜ ᱛᱮᱞᱟ ᱵᱟᱹᱱᱩᱜ ᱛᱟᱢᱟ ᱭᱟ, ᱤᱧ ᱚᱠᱟᱴᱟᱜ ᱤᱧ ᱠᱩᱠᱞᱤ ᱟᱠᱟᱫ ᱢᱮᱭᱟ ᱵᱟᱝ, ᱚᱱᱟ ᱨᱮᱱᱟᱜ ᱛᱮᱞᱟ ᱜᱮ ᱵᱟᱹᱱᱩᱜ ᱛᱟᱢᱟ ᱟᱢ ᱴᱷᱮᱡ, ᱵᱩᱡᱷᱟᱹᱣ ᱠᱟᱜ ᱢᱮ᱾ ᱡᱟᱦᱟᱸ ᱱᱩᱠᱩ ᱡᱟᱦᱮᱨ ᱵᱚᱸᱜᱟ ᱟᱹᱫᱤᱵᱟᱹᱥᱤ ᱥᱟᱱᱛᱟᱲ ᱵᱚᱭᱦᱟ ᱠᱟᱱᱟ ᱠᱚ, ᱱᱩᱠᱩ ᱵᱟᱝᱠᱚ ᱵᱟᱲᱟᱭ ᱠᱷᱟᱡ ᱤᱧ ᱱᱩᱠᱩᱧ ᱞᱟᱹᱭ ᱠᱚᱣᱟ᱾ ᱦᱮᱸᱭᱟ, ᱩᱱᱠᱩ ᱫᱚ ᱪᱮᱫ ᱮᱢ ᱞᱟᱹᱭ ᱠᱚᱣᱟ? ᱠᱷᱩᱫ ᱟᱢ ᱱᱤᱡᱮ ᱜᱮ ᱢᱟ ᱵᱟᱢ ᱵᱟᱰᱟᱭᱟ, ᱚᱱᱟ ᱛᱮᱞᱟ ᱜᱮ ᱢᱟ ᱵᱟᱹᱱᱩᱜ ᱛᱟᱢ, ᱪᱮᱫ ᱟᱫᱚᱢ ᱞᱟᱹᱭ ᱠᱚᱣᱟ? ᱚᱱᱠᱟ ᱡᱩᱫᱤ ᱟᱢ ᱴᱷᱮᱡ ᱛᱮᱞᱟ ᱦᱩᱭ ᱠᱚᱜᱼᱟ, ᱛᱚ ᱤᱧᱟᱹᱜ ᱠᱩᱠᱞᱤ ᱨᱮᱭᱟᱜ ᱛᱮᱞᱟ ᱟᱢ ᱡᱟᱹᱨᱩᱲᱮᱢ ᱮᱢ ᱠᱚᱜᱼᱟ ᱭᱟ᱾ ᱟᱢ ᱠᱷᱨᱤᱥᱴᱟᱱ ᱫᱷᱚᱨᱢᱚ ᱨᱮᱱ ᱦᱚᱲ ᱦᱩᱭ ᱠᱟᱛᱮ᱾ ᱦᱮᱸ, ᱟᱫᱚ ᱤᱧ ᱠᱷᱨᱤᱥᱴᱟᱱ ᱫᱷᱚᱨᱢᱚ ᱨᱮᱱ ᱦᱚᱲ ᱦᱩᱭ ᱠᱟᱛᱮ ᱫᱚ ᱟᱫᱚ ᱪᱤᱠᱟᱭᱱᱟ ᱭᱟ? ᱡᱟᱦᱮᱨ ᱛᱷᱟᱱ ᱢᱟᱹᱡᱷᱤ ᱛᱷᱟᱱ ᱤᱫᱤ ᱠᱟᱛᱮ ᱫᱚ ᱟᱢ ᱫᱚ ᱪᱮᱫ ᱞᱟᱹᱜᱤᱫ ᱤᱧ ᱞᱟᱹᱭ ᱟᱢᱟ ᱭᱟ? ᱪᱮᱫᱟᱜ ᱵᱟᱢ ᱞᱟᱹᱭᱟᱹᱧᱟᱹ ᱭᱟ? ᱤᱧᱟᱹᱜ ᱠᱩᱠᱞᱤ ᱛᱟᱦᱮᱸ ᱠᱟᱱᱟ ᱟᱢ ᱴᱷᱮᱱ ᱭᱟ, ᱛᱤᱱᱟᱹᱜ ᱮᱢ ᱵᱟᱰᱟᱭᱟ? ᱟᱢ ᱢᱟ ᱞᱮᱞᱦᱟ ᱟᱨ ᱦᱚᱦᱟ ᱟᱨ ᱪᱮᱫ ᱛᱮᱫ ᱠᱚᱢ ᱢᱮᱛᱟ ᱠᱟᱣᱫᱤᱧ᱾ ᱟᱫᱚ ᱚᱱᱟ ᱜᱮ ᱵᱟᱰᱟᱭ ᱥᱟᱱᱟᱧ ᱠᱟᱱᱟ ᱭᱟ, ᱡᱮ ᱛᱤᱱᱟᱹᱜ ᱟᱢ ᱟᱹᱠᱤᱞ ᱟᱨ ᱵᱩᱡᱽ ᱢᱮᱱᱟᱜ ᱛᱟᱢᱟ᱾ ᱟᱨ ᱚᱱᱟ ᱠᱚ ᱡᱩᱫᱤ ᱡᱚᱛᱚ ᱛᱟᱦᱮᱸ ᱠᱚᱜ ᱛᱟᱢᱟ, ᱛᱚ ᱟᱢ ᱚᱱᱟ ᱨᱮᱱᱟᱜ ᱛᱮᱞᱟ ᱱᱤᱛ ᱦᱚᱸᱢ ᱮᱢ ᱠᱚᱜᱼᱟ᱾ ᱟᱨ ᱱᱤᱛ ᱫᱷᱟᱹᱵᱤᱡ ᱵᱟᱢ ᱮᱢ ᱠᱟᱣᱫᱤᱧᱟᱹ, ᱵᱩᱡᱷᱟᱹᱣ ᱠᱟᱜ ᱢᱮ᱾ ᱪᱮᱫᱟᱜ ᱤᱧ ᱞᱟᱹᱭ ᱟᱢᱟ? ᱟᱨᱮ, ᱪᱮᱫᱟᱜ ᱵᱟᱢ ᱞᱟᱹᱭᱟᱹᱧᱟᱹ? ᱟᱢ ᱴᱷᱮᱱ ᱠᱩᱠᱞᱤᱧ ᱫᱚᱦᱚ ᱟᱠᱟᱫᱟ, ᱡᱚᱛᱚᱣᱟᱜ ᱮᱢ ᱵᱟᱰᱟᱭᱟ᱾ ᱡᱟᱦᱮᱨ ᱛᱷᱟᱱ ᱟᱨ ᱢᱟᱹᱡᱷᱤ ᱛᱷᱟᱱ ᱵᱟᱵᱚᱛ ᱨᱮ ᱤᱧᱟᱹᱜ ᱠᱩᱠᱞᱤ ᱨᱮᱭᱟᱜ ᱛᱮᱞᱟ ᱵᱟᱢ ᱤᱢᱟᱹᱧᱟᱹ? ᱟᱨᱮ, ᱵᱟᱢ ᱤᱢᱟᱹᱧ ᱠᱷᱟᱡ ᱚᱱᱟ ᱨᱮᱱᱟᱜ ᱢᱟᱱᱮ ᱫᱚ ᱟᱢ ᱫᱚ ᱵᱟᱢ ᱵᱟᱰᱟᱭᱟ᱾ ᱥᱟᱯᱷᱟ ᱠᱟᱛᱷᱟ ᱠᱟᱱᱟ᱾ ᱟᱨ ᱤᱧ ᱢᱟ ᱟᱢ ᱵᱟᱰᱟᱭ ᱠᱟᱛᱮ ᱤᱧ ᱠᱩᱞᱤ ᱟᱠᱟᱫ ᱢᱮ, ᱪᱮᱫᱟᱜ ᱯᱮ ᱡᱟᱹᱯᱤᱫᱟ ᱛᱷᱟᱹᱨᱤ ᱫᱟᱠᱟ ᱧᱮᱞᱛᱮ? ᱟᱫᱚ ᱠᱩᱞᱤ ᱠᱟᱹᱫᱤᱧᱟᱢ, ᱵᱷᱟᱜᱮ ᱠᱟᱹᱫᱤᱧᱟᱢ, ᱛᱷᱟᱹᱨᱤ ᱫᱟᱠᱟ ᱧᱮᱞᱛᱮ ᱟᱞᱮ ᱪᱮᱫᱟᱜ ᱞᱮ ᱡᱟᱹᱯᱤᱫᱟ? ᱟᱫᱚ ᱤᱧᱟᱹᱜ ᱢᱟᱲᱟᱝ ᱚᱱᱟ ᱠᱩᱠᱞᱤ ᱨᱮᱭᱟᱜ ᱛᱮᱞᱟ ᱮᱢ ᱢᱮ, ᱤᱧ ᱦᱚᱧ ᱮᱢᱟᱢᱟ ᱟᱢᱟᱜ ᱠᱩᱠᱞᱤ ᱨᱮᱭᱟᱜ ᱛᱮᱞᱟ᱾ ᱤᱧ ᱢᱟ ᱟᱢ ᱞᱟᱹᱞᱟᱹᱭ ᱜᱮ ᱵᱟᱝ ᱞᱟᱹᱠᱛᱤᱜ ᱛᱟᱢᱟ ᱡᱮ ᱤᱥᱤᱱ ᱴᱷᱤᱠ ᱛᱷᱟᱹᱨᱤ ᱫᱟᱠᱟ ᱪᱮᱫᱟᱜ ᱯᱮ ᱡᱟᱹᱯᱤᱫᱟ᱾ ᱤᱧ ᱢᱟᱧ ᱵᱟᱰᱟᱭ ᱜᱮ ᱪᱮᱫᱟᱜ ᱯᱮ ᱡᱟᱹᱯᱤᱫᱟ᱾ ᱟᱫᱚ ᱭᱟ, ᱠᱩᱠᱞᱤ ᱜᱮ ᱵᱟᱝ ᱡᱟᱹᱨᱩᱲ ᱠᱷᱟᱱ ᱪᱮᱫ ᱠᱷᱟᱹᱴᱩᱣᱟᱹ ᱛᱚᱵᱮᱢ ᱠᱩᱠᱞᱤ ᱠᱤᱫᱤᱧᱟ ᱭᱟ ᱟᱢ ᱫᱚ ᱭᱟ? ᱡᱚᱛᱚᱣᱟᱜ ᱜᱮᱢ ᱵᱟᱰᱟᱭᱟ, ᱮᱱ ᱨᱮᱦᱚᱸ ᱢᱟᱢ ᱠᱩᱠᱞᱤ ᱠᱟᱹᱫᱤᱧ, ᱠᱩᱞᱤ ᱠᱟᱹᱫᱤᱧ᱾ ᱟᱢ ᱢᱟ ᱟᱨᱦᱚᱸ ᱵᱟᱹᱲᱛᱤ ᱢᱟᱱᱮ ᱵᱮᱵᱩᱡᱽ ᱞᱮᱠᱟᱢ ᱠᱟᱹᱢᱤ ᱠᱟᱜ ᱭᱟ᱾ ᱥᱟᱱᱟᱢᱟᱜ ᱵᱟᱰᱟᱭ ᱠᱟᱛᱮ ᱦᱚᱸ ᱡᱚᱠᱷᱚᱱᱮᱢ ᱠᱩᱞᱤ ᱠᱟᱹᱫᱤᱧᱟ, ᱛᱚ ᱟᱢ ᱦᱚᱸ ᱢᱟ ᱵᱮᱵᱩᱡᱽ ᱠᱟᱱᱮᱢ ᱭᱟ᱾ ᱟᱨ ᱵᱟᱢ ᱯᱟᱹᱛᱭᱟᱹᱜ ᱠᱟᱱᱟ? ᱤᱧ ᱦᱚᱸ ᱠᱷᱨᱤᱥᱴᱟᱱ ᱦᱚᱲ ᱥᱟᱞᱟᱜ ᱛᱮ ᱜᱟᱛᱮᱜ ᱦᱚᱲ ᱠᱟᱹᱱᱟᱹᱧ᱾ ᱮ ᱭᱟ ᱯᱷᱟᱹᱥᱤᱭᱟᱹᱨᱟ, ᱚᱪᱚᱜᱚᱜ ᱢᱮ, ᱠᱷᱨᱤᱥᱴᱟᱱ ᱥᱟᱶ ᱵᱚᱞᱮ ᱜᱟᱛᱮᱜ ᱦᱚᱲ ᱠᱟᱱᱟᱭ᱾ ᱛᱚᱵᱮ ᱤᱧ ᱫᱚᱧ ᱚᱠᱚᱭ ᱠᱟᱱᱟ ᱭᱟ? ᱤᱧ ᱫᱚᱧ ᱪᱤᱞᱤ ᱠᱟᱱᱟ ᱭᱟ? ᱠᱷᱨᱤᱥᱴᱟᱱ ᱫᱚᱧ ᱵᱟᱝ ᱠᱟᱱᱟ? ᱟᱢ ᱡᱩᱫᱤ ᱠᱷᱨᱤᱥᱴᱟᱱ ᱥᱟᱶᱛᱮ ᱜᱟᱛᱮᱜ ᱦᱚᱲ ᱠᱟᱱᱟᱢ, ᱛᱚ ᱱᱚᱝᱠᱟᱢ ᱥᱩᱞᱩᱠ ᱠᱮᱭᱟ ᱭᱟ ᱟᱞᱮ ᱤᱥᱟᱹᱭ ᱦᱚᱲ ᱥᱟᱶ ᱫᱚ? ᱩᱱᱟᱹᱜ ᱯᱷᱟᱹᱥᱤᱭᱟᱹᱨᱟ ᱫᱚ ᱟᱞᱚᱢ ᱩᱫᱩᱜᱚᱜᱼᱟ ᱭᱟ, ᱵᱩᱡᱷᱟᱹᱣ? ᱯᱷᱟᱹᱥᱤᱭᱟᱹᱨᱟ ᱠᱟᱱᱟᱭᱮᱢ, ᱤᱥᱟᱹᱭ ᱦᱚᱲ ᱥᱟᱶᱛᱮ ᱵᱚᱞᱮ ᱜᱟᱛᱮᱜ ᱠᱟᱱᱟ᱾ ᱟᱢᱟᱜ ᱪᱚᱞᱚᱱ ᱫᱚ ᱦᱚᱲ ᱫᱚ ᱵᱟᱝ ᱧᱮᱞ ᱫᱟᱭᱟ, ᱪᱮᱫ ᱞᱮᱠᱟᱢ ᱵᱮᱵᱚᱦᱟᱨ ᱫᱟ ᱤᱥᱟᱹᱭ ᱦᱚᱲ ᱥᱟᱶᱛᱮ᱾ ᱟᱨ ᱩᱱᱠᱩ ᱤᱧᱤᱧ ᱠᱩᱞᱤ ᱠᱚᱣᱟ, ᱪᱮᱫ ᱞᱟᱹᱜᱤᱫ ᱯᱮ ᱡᱟᱹᱯᱤᱫᱟ? ᱚᱱᱟ ᱥᱟᱱᱟᱢᱟᱜ ᱠᱚ ᱞᱟᱹᱭ ᱠᱟᱣᱫᱤᱧᱟ, ᱵᱩᱡᱷᱟᱹᱣ? ᱛᱚ ᱱᱚᱰᱮ ᱜᱮ ᱵᱩᱡᱷᱟᱹᱣ ᱢᱮᱭᱟ, ᱤᱥᱟᱹᱭ ᱦᱚᱲ ᱛᱤᱱᱟᱹᱜ ᱠᱚ ᱟᱹᱠᱤᱞᱟ, ᱛᱤᱱᱟᱹᱜ ᱠᱚ ᱵᱟᱰᱟᱭᱟ᱾ ᱟᱢ ᱢᱟ ᱚᱱᱟ ᱵᱟᱰᱟᱭ ᱜᱮ ᱵᱟᱹᱱᱩᱜ ᱛᱟᱢ ᱭᱟ, ᱟᱨ ᱩᱱᱠᱩ ᱴᱷᱮᱱ ᱟᱢᱮᱢ ᱠᱩᱞᱤ ᱠᱟᱣᱱᱟ, ᱵᱟᱰᱟᱭ ᱠᱟᱫᱟᱢ, ᱛᱚ ᱟᱢ ᱢᱟᱢ ᱞᱮᱞᱦᱟ ᱜᱮᱭᱟ᱾ ᱟᱢ ᱢᱟᱢ ᱞᱮᱞᱦᱟ ᱜᱮ, ᱩᱱᱠᱩ ᱢᱟᱠᱚ ᱟᱹᱠᱤᱞ ᱜᱮ, ᱥᱟᱫᱮᱨ ᱜᱮᱛᱚ ᱩᱱᱠᱩ ᱴᱷᱮᱱᱮᱢ ᱠᱩᱞᱤ ᱠᱟᱣᱱᱟ ᱟᱢ᱾ ᱟᱫᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱸᱡᱚᱢ ᱠᱮᱫᱟ, ᱧᱮᱞ ᱠᱮᱫᱟ? ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱜᱟᱛᱮ ᱠᱚᱴᱷᱮᱱ ᱟᱹᱰᱤ ᱵᱟᱹᱲᱛᱤ ᱠᱟᱭᱛᱮ ᱥᱮᱭᱟᱨ ᱛᱟᱵᱚᱱ ᱯᱮ᱾ ᱮᱱᱛᱮᱫ ᱩᱱᱠᱩ ᱦᱚᱸ ᱵᱟᱰᱟᱭ ᱡᱟᱹᱨᱩᱲ ᱡᱮ ᱢᱤᱢᱤᱫ ᱦᱚᱲ ᱟᱵᱚ ᱠᱚ ᱥᱟᱶ ᱪᱮᱫ ᱞᱮᱠᱟ ᱠᱚ ᱥᱩᱞᱩᱠ ᱮᱫᱟ ᱢᱮᱱᱛᱮ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱛᱮᱦᱮᱧᱟᱜ ᱵᱷᱤᱰᱤᱭᱳ ᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾